ᱤᱧ ᱫᱚ ᱦᱚᱲ ᱫᱚ ᱵᱟᱹᱧ ᱟᱹᱲᱤᱥ ᱟᱠᱚᱣᱟ᱾ ᱤᱧ ᱫᱚ ᱦᱚᱲ ᱫᱚ ᱵᱟᱹᱧ ᱟᱹᱲᱤᱥ ᱟᱠᱚᱣᱟ, ᱪᱮᱫᱟᱜ ᱥᱮ ᱤᱧᱟᱹᱜ ᱩᱭᱩᱜᱚᱜ ᱚᱠᱛᱚ ᱨᱮ ᱤᱧ ᱟᱛᱟᱝ ᱫᱟᱨᱟᱢ ᱞᱟᱹᱜᱤᱫ ᱛᱮ ᱟᱞᱮ ᱚᱲᱟᱜ ᱥᱩᱨ ᱥᱩᱯᱩᱨ ᱚᱲᱟᱜ ᱨᱮᱱ ᱟᱭᱳ ᱦᱚᱲ ᱜᱮᱠᱚ ᱫᱟᱹᱲ ᱥᱚᱦᱚᱨ ᱥᱮᱴᱮᱨ ᱞᱮᱱᱟ᱾ ᱤᱧ ᱥᱟᱶᱛᱮ ᱟᱭᱳᱣᱟᱜ ᱫᱷᱟᱫᱚᱥ ᱢᱚᱱᱮ ᱨᱮ ᱥᱟᱦᱚᱥ ᱠᱚ ᱡᱚᱜᱟᱣ ᱞᱮᱫᱟ᱾ ᱩᱭᱩᱜ ᱛᱟᱭᱚᱢ ᱠᱷᱟᱱ ᱜᱮ ᱤᱧᱟᱹᱜ ᱡᱤᱭᱚᱱ ᱫᱚ ᱢᱟᱹᱱᱢᱤ ᱥᱟᱞᱟᱜ ᱜᱮ ᱡᱚᱯᱲᱟᱣ ᱮᱛᱚᱦᱚᱵ ᱮᱱᱟ᱾ ᱟᱭᱳ ᱫᱚ ᱟᱡᱟᱜ ᱠᱚᱲᱟᱢ ᱛᱚᱣᱟ ᱛᱮ ᱡᱚᱜᱟᱣ ᱞᱤᱫᱤᱧᱟ, ᱦᱟᱨᱟ ᱞᱤᱫᱤᱧᱟᱭ ᱟᱨ ᱫᱷᱟᱹᱭ ᱵᱩᱰᱷᱤ ᱦᱚᱸ ᱱᱚᱨᱚᱠ ᱠᱷᱚᱱᱮ ᱚᱣᱟᱨ ᱞᱤᱫᱤᱧᱟ᱾ ᱠᱩᱞᱦᱤ ᱫᱷᱩᱲᱤ ᱨᱮ ᱠᱷᱮᱞ ᱮᱱᱮᱡ ᱚᱠᱛᱚ ᱨᱮ ᱛᱤᱱ ᱫᱷᱟᱣ ᱤᱧ ᱵᱷᱤᱸᱫᱟᱹᱲ ᱟᱠᱟᱱᱟ, ᱩᱱᱜᱮ ᱟᱭᱳ ᱢᱟ ᱦᱮᱸ ᱜᱮ, ᱟᱨ ᱵᱟᱝᱠᱷᱟᱱ ᱥᱩᱨ ᱥᱩᱯᱩᱨ ᱦᱚᱲ ᱠᱚᱦᱚᱸ ᱠᱚ ᱦᱚᱵᱚᱨ ᱨᱟᱠᱟᱵ ᱟᱠᱟᱫᱤᱧᱟ᱾ ᱟᱭᱳ ᱵᱟᱵᱟ ᱠᱤᱱ ᱚᱞᱚᱜ ᱥᱮᱬᱟ ᱦᱚᱪᱚ ᱞᱟᱹᱜᱤᱫ ᱛᱮ ᱥᱠᱩᱞ ᱠᱤᱱ ᱠᱳᱞ ᱠᱤᱫᱤᱧᱟ᱾ ᱩᱱ ᱚᱠᱛᱚ ᱟᱭᱢᱟ ᱜᱟᱛᱮ ᱥᱟᱶ ᱤᱧ ᱜᱟᱛᱮ ᱟᱠᱟᱱᱟ᱾ ᱢᱟᱪᱮᱫ ᱠᱚᱜᱮ ᱚᱞᱚᱜ ᱦᱚᱸᱠᱚ ᱥᱮᱬᱟ ᱟᱠᱟᱣᱫᱤᱧᱟ᱾ ᱡᱮᱢᱚᱱ ᱜᱤᱧ ᱞᱟᱦᱟ ᱪᱟᱞᱟᱣ ᱤᱫᱤᱭᱮᱱᱟ, ᱩᱱ ᱠᱷᱟᱱ ᱜᱮ ᱢᱟᱹᱱᱢᱤ ᱥᱟᱞᱟᱜ ᱡᱚᱯᱲᱟᱣ ᱫᱚ ᱟᱨᱦᱚᱸ ᱵᱟᱲᱦᱟᱣ ᱤᱫᱤᱭᱮᱱ ᱛᱤᱧᱟ᱾ ᱦᱚᱭᱚ ᱨᱩᱣᱟᱹᱲ, ᱪᱷᱟᱹᱴᱭᱟᱹᱨ ᱠᱚᱨᱮ ᱦᱚᱸ ᱟᱛᱳ ᱨᱮᱱ ᱥᱟᱱᱟᱢ ᱦᱚᱲ ᱜᱮᱠᱚ ᱟᱯᱱᱟᱨ ᱟᱠᱟᱫᱤᱧᱟ᱾ ᱦᱚᱲ ᱠᱚᱴᱷᱮᱱ ᱠᱷᱚᱱ ᱜᱮ ᱠᱟᱹᱢᱤ ᱠᱚᱦᱚᱸᱧ ᱥᱮᱬᱟ ᱟᱠᱟᱣᱱᱟ᱾ ᱦᱟᱨᱟ ᱡᱩᱣᱟᱹᱱ ᱚᱠᱛᱚ ᱨᱮ ᱚᱲᱟᱜ ᱦᱚᱲ ᱥᱟᱶᱛᱮ ᱯᱮᱲᱟ ᱯᱟᱹᱲᱦᱟᱹ, ᱟᱛᱳ ᱢᱟᱹᱡᱷᱤ, ᱡᱚᱜᱽ ᱢᱟᱹᱡᱷᱤ, ᱯᱟᱨᱟᱱᱤᱠ, ᱱᱟᱭᱠᱮ, ᱜᱚᱰᱮᱛ ᱥᱟᱶᱛᱮ ᱟᱛᱳ ᱦᱚᱲ, ᱫᱤᱥᱚᱢ ᱦᱚᱲ ᱠᱚᱜᱮ ᱤᱧᱟᱹᱜ ᱵᱟᱯᱞᱟ ᱠᱟᱹᱢᱤ ᱠᱚ ᱥᱟᱹᱛ ᱥᱩᱥᱟᱹᱨ ᱟᱠᱟᱫ ᱛᱤᱧᱟ᱾ ᱨᱩᱣᱟᱹ ᱦᱟᱹᱥᱩ ᱨᱮᱦᱚᱸ ᱦᱚᱲ ᱜᱮᱠᱚ ᱜᱚᱲᱚ ᱟᱠᱟᱣᱫᱤᱧᱟ᱾ ᱚᱠᱛᱚ ᱱᱟᱹᱯᱤᱛ ᱨᱮ ᱦᱚᱲ ᱜᱮᱠᱚ ᱨᱟᱜ ᱦᱚᱪᱚ ᱟᱠᱟᱫᱤᱧᱟ, ᱦᱚᱲ ᱜᱮᱠᱚ ᱟᱹᱲᱤᱥ ᱠᱟᱣᱫᱤᱧᱟ, ᱦᱚᱲ ᱜᱮᱠᱚ ᱥᱟᱥᱮᱛ ᱟᱠᱟᱫᱤᱧᱟ᱾ ᱮᱱᱦᱚᱸ ᱩᱱᱠᱩ ᱫᱚᱧ ᱤᱠᱟᱹ ᱟᱠᱟᱫ ᱠᱚᱣᱟ, ᱪᱮᱫᱟᱜ ᱥᱮ ᱚᱱᱟ ᱛᱟᱭᱚᱢ ᱨᱮᱫᱚ ᱥᱤᱠᱷᱱᱟᱹᱛ ᱦᱚᱸᱧ ᱧᱟᱢ ᱟᱠᱟᱫ ᱜᱮᱭᱟ᱾ ᱦᱚᱲ ᱜᱮᱠᱚ ᱞᱟᱸᱫᱟ ᱦᱚᱪᱚ ᱟᱠᱟᱫᱤᱧᱟ, ᱦᱚᱲ ᱜᱮᱠᱚ ᱨᱟᱹᱥᱠᱟᱹ ᱦᱚᱪᱚ ᱟᱠᱟᱫᱤᱧᱟ, ᱟᱨ ᱦᱚᱲ ᱜᱮ ᱟᱭᱢᱟ ᱠᱟᱹᱢᱤ ᱠᱚᱨᱮ ᱠᱚ ᱜᱚᱲᱚ ᱟᱠᱟᱣᱫᱤᱧᱟ᱾ ᱚᱱᱟᱛᱮ ᱩᱱᱠᱩ ᱫᱚ ᱥᱟᱨᱦᱟᱣ ᱮᱢᱚᱜ ᱨᱮᱫᱚ ᱵᱟᱹᱧ ᱠᱩᱴᱷᱤᱭᱟᱹ ᱟᱠᱟᱱᱟ᱾ ᱟᱨ ᱩᱱᱠᱩᱣᱟᱜ ᱵᱟᱹᱲᱤᱡ ᱨᱮᱱᱟᱜ ᱫᱚ ᱚᱠᱟ ᱦᱚᱸ ᱵᱟᱹᱧ ᱨᱤᱠᱟᱹ ᱟᱠᱟᱫ ᱜᱮᱭᱟ᱾ ᱜᱩᱡᱩᱜ ᱛᱟᱭᱚᱢ ᱦᱚᱸ ᱤᱧ ᱫᱚ ᱦᱚᱲ ᱜᱮ ᱥᱚᱥᱟᱱ ᱜᱷᱟᱴ ᱠᱷᱚᱱᱟᱜ ᱠᱚ ᱜᱚᱜ ᱤᱫᱤᱧᱟ᱾ ᱦᱳᱭ, ᱱᱚᱣᱟ ᱫᱚ ᱤᱠᱟᱹ ᱠᱟᱹᱧ ᱯᱮ, ᱜᱩᱡᱩᱜ ᱢᱟᱲᱟᱝ ᱨᱮᱱᱟᱜ ᱠᱟᱛᱷᱟ ᱜᱤᱧ ᱞᱟᱹᱭᱮᱫ ᱛᱤᱧᱟ᱾ ᱟᱫᱚ ᱩᱱᱠᱩ ᱜᱮ ᱱᱟᱦᱟᱜ ᱫᱤᱥᱚᱢ ᱦᱚᱲ ᱠᱚᱜᱮ ᱥᱮ ᱟᱛᱳ ᱦᱚᱲ, ᱚᱲᱟᱜ ᱦᱚᱲ ᱠᱚ ᱥᱟᱱᱟᱢ ᱠᱚᱜᱮ ᱱᱟᱦᱟᱜ ᱯᱮᱲᱟ ᱯᱟᱹᱦᱲᱟᱹ ᱠᱚᱜᱮ ᱜᱚᱡ ᱦᱚᱲᱢᱚ ᱫᱚ ᱢᱟᱲ ᱜᱷᱟᱹᱴᱤ ᱛᱮᱠᱚ ᱜᱚᱜ ᱤᱫᱤ ᱛᱤᱧᱟ ᱦᱟᱸᱜ, ᱟᱨ ᱫᱚᱦᱚᱱ ᱠᱟᱹᱢᱤ ᱦᱚᱸᱠᱚ ᱥᱩᱥᱟᱹᱨ ᱠᱟᱹᱛᱤᱧᱟ ᱦᱟᱸᱜ᱾ ᱚᱱᱟ ᱛᱟᱭᱚᱢ ᱫᱚ ᱡᱟᱝ ᱵᱟᱦᱟ ᱦᱚᱸ ᱱᱟᱦᱟᱜ ᱚᱲᱟᱜ ᱦᱚᱲ ᱥᱟᱶᱛᱮ ᱯᱮᱲᱟ ᱯᱟᱹᱦᱲᱟᱹ, ᱟᱛᱳ ᱫᱤᱥᱚᱢ ᱦᱚᱲ ᱠᱚᱜᱮ ᱱᱟᱦᱟᱜ ᱛᱩᱯᱩᱱ ᱱᱟᱹᱭ ᱜᱷᱟᱴ ᱛᱮᱫᱚ ᱠᱚ ᱤᱫᱤ ᱛᱤᱧᱟ, ᱛᱩᱯᱩᱱ ᱱᱟᱹᱭ ᱜᱷᱟᱴ ᱨᱮ ᱵᱳᱦᱮᱞ ᱦᱚᱴᱚ ᱞᱟᱹᱜᱤᱫ ᱛᱮ᱾ ᱚᱱᱟ ᱛᱟᱭᱚᱢ ᱫᱚ ᱵᱷᱟᱸᱰᱟᱱ ᱠᱟᱹᱢᱤ ᱦᱚᱸ ᱱᱟᱦᱟᱜ ᱟᱨ ᱚᱲᱟᱜ ᱦᱚᱲ ᱥᱟᱶᱛᱮ ᱯᱮᱲᱟ ᱯᱟᱹᱦᱲᱟᱹ, ᱟᱛᱳ ᱫᱤᱥᱚᱢ ᱦᱚᱲ ᱜᱮ ᱦᱟᱸᱜ ᱠᱚ ᱥᱟᱹᱛ ᱥᱩᱥᱟᱹᱨ ᱠᱟᱹᱛᱤᱧᱟ᱾ ᱟᱫᱚ ᱢᱟ ᱮᱱᱠᱷᱟᱱ ᱪᱤᱠᱟᱹᱛᱮ ᱟᱫᱚ ᱦᱚᱲ ᱫᱚᱧ ᱟᱹᱲᱤᱥ ᱟᱠᱚᱣᱟ? ᱡᱚᱦᱟᱨ᱾